ᱧᱩᱛᱩᱢᱟᱱ ᱟᱹᱛᱩ ᱨᱮᱱ ᱠᱟᱱ ᱜᱮᱭᱟ ᱠᱚ᱾ ᱟᱨ ᱱᱚᱜᱼᱚᱭ ᱱᱚᱝᱠᱟ ᱛᱟᱵᱚᱱ ᱱᱤᱱᱟᱹᱜ ᱥᱟᱸᱜᱮ ᱱᱟᱜ ᱠᱚ ᱦᱮᱡ ᱟᱠᱟᱱᱟ ᱛᱟᱵᱚᱱ᱾ ᱡᱟᱢᱟᱹᱴᱤᱭᱟᱹ ᱡᱷᱟᱹᱯᱜᱚᱪᱟ᱾ ᱟᱪᱪᱷᱟ, ᱛᱚ ᱚᱠᱟ ᱠᱚᱨᱮ ᱚᱱᱠᱟ ᱫᱚ ᱱᱟᱜ ᱵᱚ ᱜᱤᱰᱤ ᱵᱟᱲᱟ ᱠᱮᱜᱼᱟ ᱛᱮᱦᱮᱧ ᱜᱤᱰᱤ ᱫᱚ? ᱵᱟᱲᱟ ᱠᱮᱫ ᱛᱟᱞᱥᱟ ᱠᱚ, ᱜᱚᱵᱨᱟ ᱠᱚ, ᱚᱱᱛᱮ ᱠᱷᱚᱱ ᱜᱤᱰᱤ ᱟᱠᱟᱫ ᱵᱚᱱ᱾ ᱟᱪᱪᱷᱟ, ᱛᱚ ᱜᱚᱲᱚ ᱪᱮᱫ ᱞᱮᱠᱟ ᱯᱮ ᱜᱚᱲᱚ ᱠᱚ? ᱦᱳᱭ, ᱦᱳᱭ᱾ ᱟᱪᱪᱷᱟ᱾ ᱟᱫᱚ ᱚᱱᱟ ᱥᱟᱢᱟᱱ ᱠᱚᱜᱮ ᱱᱟᱜ ᱡᱚᱛᱚ ᱵᱟᱞᱮ ᱜᱚᱜ ᱫᱟᱲᱮᱭᱟᱜ ᱠᱟᱱᱟ, ᱦᱳᱭ, ᱦᱳᱭ᱾ ᱦᱚᱲ ᱠᱚᱞᱮ ᱠᱚᱢ ᱧᱚᱜ ᱜᱚᱫᱚᱜ ᱠᱟᱱᱟ, ᱦᱳᱭ, ᱞᱟᱸᱜᱟ ᱦᱚᱸᱞᱮ ᱞᱟᱸᱜᱟ ᱧᱚᱜ ᱜᱚᱫᱚᱜ ᱠᱟᱱᱟ᱾ ᱦᱳᱭ᱾ ᱚᱱᱟ ᱵᱟᱲᱟ ᱠᱮᱜᱼᱟ ᱪᱮ ᱯᱮ ᱵᱟᱝ ᱜᱮ? ᱯᱩᱨᱟᱹ ᱜᱮ? ᱦᱳᱭ᱾ ᱟᱨ ᱪᱮᱫ ᱞᱮᱠᱟ ᱨᱟᱹᱥᱠᱟᱹ ᱠᱚ ᱵᱩᱡᱷᱟᱹᱣ ᱵᱟᱲᱟᱭᱮᱱᱟ ᱪᱮ ᱵᱟᱝ ᱜᱮ? ᱵᱩᱡᱷᱟᱹᱣ ᱜᱮᱭᱟᱞᱮ᱾ ᱵᱩᱡᱷᱟᱹᱣ ᱜᱮ ᱪᱮ? ᱦᱳᱭ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱮᱱᱟᱜ ᱵᱚᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱮᱱ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱤᱛᱚᱜ ᱢᱮᱱᱟᱜ ᱟᱠᱟᱫ ᱵᱚᱱᱟ ᱟᱵᱚ ᱱᱚᱣᱟ ᱵᱷᱚᱸᱡᱽ ᱫᱤᱥᱚᱢ ᱨᱮᱱᱟᱜ ᱛᱤᱨᱤᱝ ᱵᱞᱚᱠ ᱨᱮ ᱢᱮᱱᱟᱜ ᱟᱠᱟᱫ ᱛᱟᱵᱚᱱ ᱥᱤᱫᱟᱹᱲᱤ ᱟᱹᱛᱩ, ᱟᱸᱡᱚᱢ ᱟᱠᱟᱫ ᱜᱮᱭᱟ ᱵᱚᱱ, ᱡᱟᱦᱟᱸ ᱪᱮ ᱱᱚᱣᱟ ᱫᱚ ᱱᱟᱜ ᱛᱟᱵᱚᱱ ᱯᱟᱺᱰᱩᱯᱟᱹᱱᱤ ᱥᱩᱨ ᱨᱮ ᱢᱮᱱᱟᱜ ᱟᱠᱟᱫ᱾ ᱛᱚ ᱱᱚᱰᱮ ᱜᱮ ᱱᱟᱜ ᱛᱟᱵᱚᱱ ᱡᱟᱦᱟᱸ ᱪᱮ ᱱᱚᱣᱟ ᱥᱟᱠᱨᱟᱛ ᱯᱟᱨᱟᱵᱽ ᱩᱯᱚᱞᱚᱠᱠᱷᱮ ᱢᱟ ᱱᱟᱜ ᱵᱟᱲᱟᱭ ᱟᱠᱟᱫ ᱜᱮᱭᱟ ᱵᱚᱱ ᱡᱮ ᱟᱹᱰᱤᱜᱟᱱ ᱟᱹᱛᱩ ᱠᱷᱚᱱ ᱜᱮ, ᱢᱟᱱᱮ, ᱟᱹᱰᱤᱜᱟᱱ ᱟᱹᱛᱩ ᱜᱮ ᱱᱟᱜ ᱠᱚ ᱥᱮᱱᱚᱜᱼᱟ ᱵᱩᱰᱷᱤ ᱜᱟᱹᱲᱤ ᱠᱚ᱾ ᱛᱚ ᱚᱱᱠᱟ ᱜᱮ ᱱᱟᱜ ᱛᱟᱵᱚᱱ ᱱᱚᱰᱮ ᱦᱚᱸ ᱱᱟᱜ ᱠᱚ ᱦᱮᱡ ᱟᱠᱟᱱᱟ᱾ ᱚᱠᱟ ᱟᱹᱛᱩ ᱨᱮ ᱱᱟᱜ ᱠᱚ ᱦᱮᱡ ᱟᱠᱟᱱᱟ, ᱚᱱᱠᱟ ᱫᱚ ᱱᱟᱜ ᱠᱚ, ᱚᱱᱠᱟ ᱵᱟᱨᱭᱟ ᱯᱮᱭᱟ ᱟᱹᱛᱩ ᱨᱮ ᱱᱟᱜ ᱠᱚ ᱦᱮᱡ ᱟᱠᱟᱱᱟ᱾ ᱛᱚ ᱴᱷᱤᱠᱟ, ᱞᱟᱹᱭ ᱟᱵᱚᱱ ᱠᱟᱹᱱᱟᱹᱧ ᱱᱟᱜ ᱚᱠᱟ ᱚᱠᱟ ᱟᱹᱛᱩ ᱠᱚᱨᱮ, ᱚᱠᱟ ᱚᱠᱟ ᱟᱹᱛᱩ ᱨᱮᱱ ᱠᱷᱚᱱᱟᱜ ᱠᱚ ᱦᱮᱡ ᱟᱠᱟᱱᱟ ᱟᱨ ᱪᱮᱫ ᱞᱮᱠᱟ ᱵᱩᱡᱷᱟᱹᱜ ᱠᱟᱱᱟ ᱛᱟᱵᱚᱱ ᱱᱩᱠᱩᱣᱟᱜ ᱡᱟᱦᱟᱸ ᱱᱟᱜ ᱛᱟᱵᱚᱱ ᱥᱟᱡᱟᱣ ᱥᱟᱯᱲᱟᱣ ᱠᱚ ᱧᱮᱞ ᱠᱟᱛᱮ ᱪᱮᱫ ᱞᱮᱠᱟ ᱵᱩᱡᱷᱟᱹᱜ ᱠᱟᱱᱟ, ᱚᱱᱟ ᱥᱟᱶᱛᱮ ᱪᱮᱫ ᱞᱮᱠᱟ ᱠᱚ ᱮᱱᱮᱡ ᱥᱮᱨᱮᱧᱮᱜᱼᱟ ᱛᱟᱵᱚᱱ, ᱪᱮᱫ ᱞᱮᱠᱟ ᱢᱮᱱᱟᱜ ᱟᱠᱟᱫ ᱛᱟᱵᱚᱱ ᱱᱩᱠᱩᱣᱟᱜ ᱨᱩ ᱨᱟᱦᱟ ᱠᱚ, ᱪᱮᱫ ᱞᱮᱠᱟ ᱠᱚ ᱟᱬᱛᱤᱜᱼᱟ ᱛᱟᱵᱚᱱ, ᱚᱱᱟ ᱠᱷᱚᱱᱟᱜ ᱵᱚᱱ ᱧᱮᱞᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱡᱟᱦᱟᱸ ᱥᱮᱫ ᱱᱟᱜ ᱛᱟᱵᱚᱱ ᱮᱱᱮᱡ ᱠᱟᱱᱟ ᱠᱚ, ᱚᱱᱛᱮ ᱜᱮ ᱱᱟᱜ ᱤᱫᱤ ᱩᱛᱟᱹᱨᱮᱫ ᱵᱚᱱᱟ᱾ A few moments later. ᱟᱨ ᱱᱩᱠᱩ ᱡᱟᱦᱟᱸ ᱱᱤᱛᱚᱜ ᱵᱚᱱ ᱧᱮᱞᱮᱫ ᱠᱚ ᱱᱩᱠᱩ ᱵᱩᱰᱷᱤ ᱜᱟᱹᱲᱤ ᱠᱚ ᱛᱟᱵᱚᱱ, ᱱᱩᱠᱩ ᱫᱚ ᱱᱟᱦᱟᱜ ᱡᱟᱦᱟᱸ ᱥᱮ ᱟᱸᱡᱚᱢ ᱟᱠᱟᱫ ᱜᱮᱭᱟ ᱵᱚᱱ, ᱵᱚᱦᱚᱲᱫᱟ ᱵᱞᱚᱠ ᱨᱮ ᱢᱮᱱᱟᱜ ᱟᱠᱟᱫᱼᱟ, ᱨᱟᱸᱜᱟᱢᱟᱹᱴᱤᱭᱟᱹ ᱨᱮᱱ ᱠᱟᱱᱟ ᱠᱚ ᱛᱟᱵᱚᱱ, ᱦᱟᱱᱮ ᱵᱩᱫᱩᱲ ᱡᱚᱥᱯᱩᱨ ᱨᱟᱸᱜᱟᱢᱟᱹᱴᱤᱭᱟᱹ᱾ ᱛᱚ ᱚᱸᱰᱮ ᱨᱮᱱ ᱜᱟᱹᱲᱤ ᱟᱥᱮᱱ ᱠᱚ ᱱᱩᱠᱩ, ᱧᱮᱞ ᱧᱚᱜ ᱠᱚᱢᱟ᱾ ᱟᱨ ᱱᱚᱛᱮ ᱨᱮ ᱢᱮᱱᱟᱜ ᱠᱤᱱᱟ ᱛᱟᱵᱚᱱ ᱱᱩᱠᱤᱱ ᱵᱟᱵᱟ ᱦᱚᱲ ᱥᱟᱞᱟᱜ ᱜᱮᱵᱚ ᱜᱟᱯᱟᱞ ᱢᱟᱨᱟᱣ ᱧᱚᱜᱚᱜᱼᱟ, ᱦᱮᱸ ᱪᱮ? ᱟᱪᱪᱷᱟ, ᱯᱩᱭᱞᱩ ᱛᱚ ᱢᱟ ᱡᱚᱦᱟᱨ ᱜᱮ᱾ ᱦᱮᱸ, ᱡᱚᱦᱟᱨ ᱜᱮ᱾ ᱚᱠᱟᱨᱮᱱ ᱜᱟᱹᱲᱤ ᱠᱚ ᱱᱟᱜ ᱵᱚ ᱟᱹᱜᱩ ᱟᱠᱟᱫ ᱠᱚᱣᱟ ᱟᱵᱚ ᱫᱚ? ᱨᱟᱸᱜᱟᱢᱟᱹᱴᱤᱭᱟᱹ ᱡᱷᱟᱹᱵᱩ ᱠᱚᱪᱟ᱾ ᱟᱪᱪᱷᱟ, ᱢᱟᱱᱮ ᱨᱟᱸᱜᱟᱢᱟᱹᱴᱤᱭᱟᱹ? ᱦᱳᱭ, ᱨᱟᱸᱜᱟᱢᱟᱹᱴᱤᱭᱟᱹ ᱡᱷᱟᱹᱵᱩ ᱠᱚᱪᱟ᱾ ᱟᱪᱪᱷᱟ, ᱛᱚ ᱚᱠᱟ ᱠᱚᱨᱮ ᱚᱱᱠᱟ ᱫᱚ ᱱᱟᱜ ᱵᱚ ᱜᱟᱹᱲᱤ ᱵᱟᱲᱟ ᱠᱮᱜᱼᱟ ᱛᱮᱦᱮᱧ ᱫᱚ? ᱜᱟᱹᱲᱤ ᱵᱟᱲᱟ ᱠᱮᱜᱼᱟ ᱵᱚᱱ ᱱᱚᱰᱮ ᱦᱟᱱᱮ ᱤᱭᱟᱹ ᱠᱚᱵᱚᱱ ᱪᱟᱞᱟᱣ ᱞᱮᱱ ᱛᱟᱦᱮᱸᱫ ᱱᱚᱛᱮ, ᱚᱱᱟ ᱤᱭᱟᱹ ᱠᱚ, ᱚᱱᱟ ᱪᱮᱫ ᱛᱟᱞᱥᱟ ᱠᱚ, ᱜᱚᱵᱨᱟ ᱠᱚ, ᱚᱱᱛᱮ ᱠᱷᱚᱱ ᱜᱟᱹᱲᱤ ᱟᱠᱟᱫ ᱵᱚᱱ᱾ ᱟᱪᱪᱷᱟ, ᱛᱚ ᱪᱮᱫ ᱞᱮᱠᱟ ᱚᱠᱚᱭ ᱠᱚ ᱪᱮᱫ ᱞᱮᱠᱟ ᱠᱚ ᱮᱢᱟ ᱵᱚᱱ ᱠᱟᱱᱟ? ᱱᱟᱯᱟᱭ ᱠᱟᱛᱷᱟ ᱜᱮ, ᱱᱟᱯᱟᱭ ᱠᱚ ᱮᱢᱟᱫ ᱞᱮᱭᱟ ᱵᱚᱱ, ᱱᱟᱯᱟᱭ ᱜᱮ᱾ ᱟᱪᱪᱷᱟ, ᱯᱩᱨᱟᱹᱯᱩᱨᱤ ᱰᱷᱮᱨ ᱜᱮ? ᱦᱚᱸ, ᱰᱷᱮᱨ ᱜᱮ᱾ ᱟᱨ ᱪᱮᱫ ᱞᱮᱠᱟ ᱱᱚᱛᱮ ᱨᱮ ᱦᱮᱡ ᱠᱟᱛᱮ ᱪᱮᱫ ᱞᱮᱠᱟ ᱨᱟᱹᱥᱠᱟᱹ ᱠᱚ ᱵᱩᱡᱷᱟᱹᱜ ᱠᱟᱱ ᱜᱮᱭᱟ ᱥᱮ? ᱦᱳᱭ, ᱫᱟᱠᱟ ᱠᱚᱦᱚᱸ ᱵᱮᱥ ᱜᱮᱠᱚ ᱮᱢᱟ ᱞᱮᱭᱟ ᱠᱚ, ᱟᱨ ᱢᱟᱱᱮ ᱡᱟᱦᱟᱸᱭ ᱧᱩ ᱡᱚᱢ ᱞᱟᱹᱜᱤᱫ ᱛᱮ ᱢᱟ ᱦᱟᱺᱰᱤ ᱯᱟᱹᱨᱣᱟᱹ ᱦᱚᱸᱠᱚ ᱮᱢᱟ ᱞᱮᱭᱟ᱾ ᱦᱳᱭ, ᱦᱳᱭ, ᱡᱚᱛᱚ ᱞᱮᱠᱟᱱᱟᱜ ᱜᱮ? ᱵᱟᱝ ᱜᱮ, ᱦᱟᱺᱰᱤ ᱜᱮ ᱱᱟᱦᱟᱜ᱾ ᱟᱪᱪᱷᱟ, ᱦᱳᱭ᱾ ᱚᱱᱠᱟ ᱢᱟᱱᱮ ᱵᱟᱥᱟ ᱵᱚ ᱦᱮᱡ ᱟᱠᱟᱱᱟ ᱪᱮ ᱟᱵᱚ ᱫᱚ ᱱᱚᱝᱠᱟ ᱢᱟᱱᱮ ᱨᱩᱣᱟᱹᱲ ᱱᱟᱦᱟᱜ? ᱦᱳᱭ, ᱛᱮᱦᱮᱧ ᱫᱚ ᱱᱟᱦᱟᱜ ᱚᱠᱟ ᱥᱮᱫ ᱪᱟᱯ ᱨᱮ ᱠᱚᱲᱟ ᱠᱚᱦᱚᱸ ᱠᱚ ᱪᱮᱫ ᱠᱚ ᱞᱟᱹᱭᱟ ᱱᱟᱦᱟᱜ ᱠᱚ, ᱚᱱᱠᱟ ᱛᱮᱵᱚ ᱪᱟᱞᱟᱜ ᱟᱵᱚᱱ ᱱᱟᱦᱟᱜ᱾ ᱟᱪᱪᱷᱟ, ᱢᱟᱱᱮ ᱵᱟᱥᱟ ᱫᱚ ᱱᱟᱦᱟᱜ ᱵᱟᱥᱟ ᱜᱮ? ᱦᱳᱭ, ᱵᱟᱥᱟ ᱫᱚ ᱵᱟᱥᱟ ᱜᱮ ᱱᱟᱦᱟᱜ ᱥᱮ᱾ ᱟᱫᱚ ᱥᱩᱨ ᱫᱷᱟᱨᱟ ᱨᱮ ᱪᱟᱞᱟᱣ ᱤᱫᱤ ᱧᱚᱜᱚᱜᱼᱟ, ᱦᱮᱸ ᱥᱮ? 17 ᱛᱟᱹᱨᱤᱠᱷ, 18 ᱛᱟᱹᱨᱤᱠᱷ ᱨᱮ ᱚᱱᱛᱮ ᱨᱮ ᱥᱩᱨ ᱧᱚᱜ ᱠᱟᱜ ᱢᱚᱱᱮ᱾ ᱴᱷᱤᱠ ᱜᱮᱭᱟ ᱛᱟᱵᱚᱱ, ᱚᱱᱟ ᱠᱟᱱᱟ, ᱟᱹᱰᱤ ᱱᱟᱯᱟᱭ ᱠᱟᱱᱟ, ᱠᱤᱱ ᱞᱟᱹᱭ ᱵᱟᱲᱟ ᱠᱮᱫ ᱛᱟᱵᱚᱱᱟ᱾ ᱟᱹᱰᱤ ᱟᱭᱢᱟ ᱥᱟᱨᱦᱟᱣ ᱵᱚᱱ ᱪᱟᱞ ᱟᱹᱠᱤᱱ ᱠᱟᱱᱟ᱾ ᱟᱨ ᱡᱟᱦᱟᱸ ᱱᱩᱠᱩ ᱱᱤᱛᱚᱜ ᱱᱟᱦᱟᱜ ᱵᱚᱱ ᱧᱮᱞᱮᱫ ᱠᱚ ᱛᱟᱵᱚᱱ, ᱱᱩᱠᱩ ᱜᱟᱹᱲᱤ ᱟᱥᱮᱱ ᱠᱚ, ᱱᱩᱠᱩ ᱱᱟᱦᱟᱜ ᱛᱟᱵᱚᱱ, ᱱᱩᱠᱩ ᱵᱩᱲᱦᱤ ᱜᱟᱹᱲᱤ ᱠᱚ, ᱱᱩᱠᱩ ᱫᱚ ᱱᱟᱦᱟᱜ ᱠᱚ ᱦᱩᱭᱩᱜ ᱠᱟᱱᱟ ᱟᱵᱚ ᱵᱷᱚᱸᱡᱽ ᱫᱤᱥᱚᱢ ᱛᱤᱨᱤᱝ ᱵᱞᱚᱠ ᱨᱮ ᱢᱮᱱᱟᱜ ᱟᱠᱟᱫ ᱛᱟᱵᱚᱱ, ᱟᱸᱡᱚᱢ ᱟᱠᱟᱫ ᱜᱮᱭᱟ ᱵᱚᱱ, ᱛᱟᱞᱥᱟ, ᱟᱹᱰᱤ ᱧᱩᱛᱩᱢᱟᱱ ᱟᱹᱛᱩ ᱨᱤᱱ ᱠᱟᱱ ᱜᱮᱭᱟ ᱠᱚ᱾ ᱟᱨ ᱱᱚᱜᱼᱚᱭ ᱱᱚᱝᱠᱟ ᱛᱟᱵᱚᱱ ᱱᱤᱱᱟᱹᱜ ᱥᱟᱸᱜᱮ ᱱᱟᱦᱟᱜ ᱠᱚ ᱦᱮᱡ ᱟᱠᱟᱱᱟ ᱛᱟᱵᱚᱱ, ᱠᱩᱲᱤ ᱨᱩᱯ ᱥᱟᱡᱟᱣ ᱠᱟᱛᱮᱫ, ᱟᱨ ᱱᱚᱜᱼᱚᱭ ᱱᱚᱝᱠᱟ ᱠᱚ ᱫᱮᱠᱷᱟᱣᱮᱫᱼᱟ᱾ ᱡᱟᱦᱟᱸ ᱪᱮ ᱮᱱᱮᱡ ᱥᱮᱨᱮᱧ ᱠᱚ, ᱞᱩᱦᱩᱠ ᱠᱚ ᱟᱹᱰᱤ ᱱᱟᱯᱟᱭ ᱜᱮ ᱱᱟᱦᱟᱜ ᱛᱟᱵᱚᱱ᱾ ᱨᱩ ᱨᱟᱦᱟ ᱠᱚᱯᱮ ᱟᱸᱡᱚᱢᱮᱫ ᱜᱮᱭᱟ, ᱟᱹᱰᱤ ᱱᱟᱯᱟᱭ ᱜᱮ ᱟᱸᱡᱚᱢᱚᱜ ᱠᱟᱱᱟ᱾ ᱱᱚᱜᱼᱚ ᱱᱚᱝᱠᱟ ᱛᱟᱵᱚᱱ ᱡᱟᱦᱳ ᱱᱚᱣᱟ ᱥᱤᱫᱟᱹᱲᱤ ᱟᱹᱛᱩ ᱨᱮᱜᱮ ᱢᱮᱱᱟᱜ ᱟᱠᱟᱫ ᱵᱚᱱᱟ᱾ ᱟᱨ ᱱᱚᱜᱼᱚ ᱱᱚᱝᱠᱟ ᱛᱟᱵᱚᱱ ᱟᱹᱰᱤ ᱜᱟᱱ ᱜᱮ ᱱᱟᱜ ᱠᱚ ᱦᱮᱡ ᱟᱠᱟᱱᱟ ᱛᱟᱵᱚᱱ᱾ ᱱᱤᱛᱚᱜ ᱫᱷᱟᱹᱵᱤᱡ ᱛᱮ ᱯᱮ ᱯᱟᱨᱴᱤ ᱱᱟᱜ ᱢᱮᱱᱟᱜ ᱟᱠᱟᱫ ᱠᱚᱣᱟ᱾ ᱛᱚ ᱟᱨ ᱱᱟᱜ ᱢᱮᱱᱟᱜ ᱟᱠᱟᱫ ᱠᱚᱣᱟ ᱪᱮ ᱵᱟᱝ, ᱚᱱᱟ ᱢᱟ ᱱᱟᱜ ᱵᱟᱵᱚ ᱢᱮᱱ ᱠᱮ ᱠᱟᱱᱟ᱾ ᱛᱚ ᱴᱷᱤᱠ ᱜᱮᱭᱟ, ᱱᱩᱠᱩ ᱡᱟᱦᱟᱸ ᱱᱟᱜ ᱵᱚᱱ ᱧᱮᱞᱮᱫ ᱠᱚᱣᱟ ᱛᱟᱵᱚᱱ, ᱱᱩᱠᱩ ᱜᱟᱹᱲᱤ ᱠᱚ ᱱᱟᱜ ᱠᱚ ᱟᱹᱜᱩ ᱟᱠᱟᱫ ᱠᱚᱣᱟ, ᱱᱩᱠᱩ ᱱᱟᱜ ᱵᱚ ᱠᱩᱞᱤ ᱵᱩᱡᱷᱟᱹᱣ ᱧᱚᱜ ᱠᱚᱣᱟ ᱚᱠᱟ ᱠᱷᱚᱱᱟᱜ ᱠᱚ ᱟᱹᱜᱩ ᱟᱠᱟᱫ ᱠᱚᱣᱟ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱟᱨ ᱚᱠᱟ ᱠᱷᱚᱱ ᱵᱚ ᱟᱹᱜᱩ ᱟᱠᱟᱫ ᱠᱚᱣᱟ ᱟᱵᱚ ᱫᱚ ᱱᱩᱠᱩ ᱜᱟᱹᱲᱤ ᱠᱚᱫᱚ? ᱛᱟᱞᱥᱟ, ᱛᱟᱞᱥᱟ᱾ ᱛᱟᱞᱥᱟ? ᱛᱟᱞᱥᱟ ᱨᱮᱱ᱾ ᱟᱪᱪᱷᱟ, ᱱᱚᱣᱟ ᱟᱵᱚ ᱱᱚᱣᱟ ᱵᱷᱚᱸᱡᱽ ᱫᱤᱥᱚᱢ ᱠᱚᱨᱮᱱ ᱵᱚᱞᱮ ᱛᱟᱞᱥᱟ ᱜᱮ᱾ ᱰᱟᱺᱜᱩᱣᱟᱹ ᱛᱟᱞᱥᱟ, ᱜᱚᱵᱨᱟ ᱛᱟᱞᱥᱟ᱾ ᱟᱪᱪᱷᱟ, ᱦᱳᱭ, ᱦᱳᱭ, ᱦᱳᱭ᱾ ᱟᱹᱰᱤ ᱱᱟᱯᱟᱭ ᱜᱮ᱾ ᱱᱚᱝᱠᱟ ᱜᱟᱹᱲᱤ ᱟᱥᱮᱱ ᱵᱚᱱ ᱫᱟᱬᱟᱱ ᱠᱟᱱᱟ᱾ ᱫᱟᱬᱟᱱ ᱠᱟᱱᱟ ᱵᱚ, ᱦᱳᱭ, ᱦᱟᱲᱟᱢ ᱦᱳᱭ᱾ ᱫᱚᱵᱚᱱ ᱦᱟᱲᱟᱢᱮᱱ ᱜᱮᱭᱟ, ᱨᱟᱹᱥᱠᱟᱹ ᱢᱟ ᱵᱷᱤᱱᱟᱹ ᱜᱮ᱾ ᱦᱳᱭ, ᱨᱟᱹᱥᱠᱟᱹ ᱢᱟ᱾ ᱮᱱᱠᱷᱟᱱ ᱜᱤᱫᱽᱨᱟᱹ ᱠᱚ ᱢᱮᱱᱟ, "ᱫᱮᱞᱟ ᱵᱚᱱ ᱥᱮᱱᱚᱜ ᱜᱮᱭᱟ᱾" ᱥᱮᱱᱚᱜ ᱜᱮᱭᱟ ᱵᱚᱱ᱾ ᱮᱱᱠᱷᱟᱱ ᱢᱟ ᱟᱪᱪᱷᱟ᱾ ᱟᱹᱰᱤ ᱱᱟᱯᱟᱭ ᱪᱮᱦᱨᱟ, ᱦᱳᱭ, ᱫᱮᱞᱟ, ᱟᱞᱮ ᱦᱚᱸᱯᱮ ᱜᱚᱲᱚ ᱦᱚᱪᱚ ᱞᱮᱠᱷᱟᱱ ᱯᱮ ᱜᱚᱲᱚ ᱠᱚ᱾ ᱦᱳᱭ, ᱦᱳᱭ᱾ ᱟᱪᱪᱷᱟ᱾ ᱟᱫᱚ ᱚᱱᱟ ᱥᱟᱢᱟᱱ ᱠᱚᱜᱮ ᱱᱟᱜ ᱡᱚᱛᱚ ᱵᱟᱞᱮ ᱜᱚᱜ ᱫᱟᱲᱮᱭᱟᱜ ᱠᱟᱱᱟ, ᱦᱳᱭ, ᱦᱳᱭ᱾ ᱢᱟᱱᱮ ᱠᱚᱢ ᱧᱚᱜ ᱜᱚᱫᱚᱜ ᱠᱟᱱᱟ, ᱦᱳᱭ, ᱞᱟᱸᱜᱟ ᱦᱚᱸᱞᱮ ᱞᱟᱸᱜᱟ ᱧᱚᱜ ᱜᱚᱫᱚᱜ ᱠᱟᱱᱟ᱾ ᱦᱳᱭ᱾ ᱚᱱᱟ ᱦᱤᱥᱟᱹᱵ ᱛᱮ ᱟᱫᱚ ᱚᱱᱟ ᱠᱟᱹᱴᱤᱡ ᱞᱮ ᱤᱭᱟᱹᱜ ᱠᱟᱱᱟ, ᱟᱨ ᱚᱱᱠᱟ ᱜᱮ ᱱᱚᱣᱟ ᱢᱟ ᱵᱷᱤᱲ ᱵᱷᱟᱲ ᱨᱮᱢᱟ ᱦᱳᱭ, ᱵᱟᱲᱟᱭ ᱜᱮᱭᱟᱵᱚᱱ ᱡᱚᱛᱚ ᱦᱚᱲ᱾ ᱦᱳᱭ, ᱟᱪᱪᱷᱟ, ᱵᱷᱤᱲ ᱵᱷᱟᱲ ᱨᱮ ᱱᱚᱣᱟ ᱨᱮᱱᱟᱜ ᱢᱟᱱᱮ, ᱱᱚᱣᱟ ᱫᱚ ᱢᱟᱱᱮ ᱚᱠᱟ ᱞᱮᱠᱟ ᱢᱮᱱᱟᱜ ᱟᱠᱟᱫ ᱱᱟᱜᱟᱢ ᱠᱚ, ᱚᱱᱟ ᱠᱚᱫᱚ ᱱᱟᱦᱟᱜ ᱪᱮᱫ ᱞᱮᱠᱟ? ᱵᱟᱲᱟᱭ ᱧᱚᱜ ᱟᱠᱟᱫ ᱪᱮ ᱵᱟᱝᱟ? ᱱᱚᱣᱟ ᱨᱮᱱᱟᱜ ᱱᱟᱜᱟᱢ ᱠᱚ, ᱚᱱᱟ ᱡᱟᱦᱟᱸ ᱵᱩᱰᱷᱤ ᱜᱟᱹᱲᱤ ᱵᱚ ᱫᱟᱬᱟᱱ ᱠᱟᱱᱟ, ᱦᱳᱭ, ᱱᱚᱣᱟ ᱨᱮᱱᱟᱜ ᱱᱟᱜᱟᱢ ᱠᱚ ᱚᱱᱠᱟ? ᱱᱟᱜᱟᱢ ᱫᱚ ᱟᱵᱚ ᱫᱚ ᱦᱟᱯᱲᱟᱢ ᱠᱚᱜᱮ ᱠᱚ ᱞᱟᱹᱭ ᱟᱠᱟᱫ ᱵᱚᱱᱟ ᱢᱟᱲᱟᱝ ᱠᱷᱚᱱᱟᱜ᱾ ᱦᱳᱭ, ᱦᱳᱭ᱾ ᱢᱮᱱ ᱟᱠᱟᱫᱼᱟ, ᱱᱚᱝᱠᱟ ᱱᱚᱝᱠᱟ ᱵᱚᱱ ᱤᱭᱟᱹᱭᱟ, ᱚᱱᱟ ᱦᱤᱥᱟᱹᱵ ᱛᱮ ᱨᱟᱹᱥᱠᱟᱹ ᱡᱟᱞᱟ ᱛᱮᱵᱚᱱ ᱫᱟᱬᱟᱱ ᱠᱟᱱᱟ᱾ ᱨᱟᱹᱥᱠᱟᱹ ᱡᱟᱞᱟ ᱛᱮ᱾ ᱚᱠᱚᱭ ᱩᱛᱟᱹᱨ ᱫᱚ ᱱᱟᱦᱟᱜ ᱵᱟᱵᱚᱱ ᱫᱟᱬᱟᱱ ᱠᱟᱱᱟ᱾ ᱦᱳᱭ, ᱦᱳᱭ, ᱱᱚᱣᱟ ᱫᱚ ᱨᱟᱹᱥᱠᱟᱹ ᱡᱟᱞᱟ ᱛᱮ᱾ ᱚᱠᱚᱭ ᱠᱚ ᱮᱢᱚᱜᱼᱟ, ᱦᱳᱭ, ᱨᱟᱹᱥᱠᱟᱹ ᱡᱟᱞᱟ ᱛᱮ, ᱢᱟᱱᱮ ᱵᱚᱨᱥᱚ ᱨᱮ ᱡᱚᱢ ᱧᱩ ᱵᱟᱹᱱᱩᱜ ᱟᱱᱟ, ᱡᱚᱛᱚ ᱦᱚᱲᱟᱜ ᱨᱮᱜᱮ ᱢᱮᱱᱟᱜᱼᱟ᱾ ᱢᱮᱱᱟᱜ ᱟᱠᱟᱫ ᱜᱮᱭᱟ᱾ ᱦᱟᱯᱲᱟᱢ ᱠᱚᱠᱚ ᱢᱮᱱ ᱟᱠᱟᱫᱼᱟ ᱠᱚ ᱡᱮ 12 ᱢᱟᱥ ᱨᱮ 13 ᱯᱚᱨᱵᱚ, ᱚᱱᱟ ᱪᱷᱟᱹᱛᱤᱠ ᱠᱟᱛᱷᱟ ᱛᱮ᱾ ᱦᱳᱭ᱾ ᱚᱱᱠᱟᱛᱮ ᱟᱫᱚ ᱫᱟᱬᱟ ᱵᱟᱲᱟᱭ ᱠᱟᱱᱟ ᱵᱚᱱ᱾ ᱦᱳᱭ, ᱢᱟᱱᱮ ᱡᱚᱛᱚ ᱨᱟᱹᱥᱠᱟᱹ ᱨᱮᱱᱟᱜ ᱡᱚᱛᱚ ᱦᱚᱲ ᱜᱮ ᱨᱟᱹᱥᱠᱟᱹ᱾ ᱦᱳᱭ, ᱦᱳᱭ᱾ ᱟᱨ ᱮᱱᱮᱡ ᱥᱮᱨᱮᱧ ᱨᱮᱱᱟᱜ ᱫᱚ ᱡᱟᱦᱟᱸ ᱜᱮᱞᱮ ᱨᱩ ᱠᱮᱫ, ᱵᱟᱞᱮ ᱨᱩ ᱠᱮᱫ, ᱚᱱᱠᱟ ᱟᱞᱮᱭᱟᱜ ᱨᱟᱹᱥᱠᱟᱹ ᱞᱟᱹᱜᱤᱫ ᱥᱟᱶᱛᱮ ᱡᱚᱛᱚ ᱦᱚᱲ ᱵᱚᱱ ᱨᱟᱹᱥᱠᱟᱹ ᱢᱤᱫᱚᱜ ᱢᱟ᱾ ᱦᱳᱭ, ᱚᱱᱮ ᱚᱱᱠᱟ ᱱᱟᱜ ᱟᱵᱚ ᱫᱚ ᱤᱭᱟᱹᱭᱮᱫᱼᱟ᱾ ᱟᱨ ᱪᱮᱫ ᱞᱮᱠᱟ ᱠᱚᱭ ᱠᱚ ᱪᱮᱫ ᱞᱮᱠᱟ ᱠᱚ ᱮᱢᱚᱜ ᱠᱟᱱᱟ? ᱠᱚᱭ ᱠᱚᱫᱚ ᱱᱟᱜ ᱯᱟᱞᱮ ᱱᱚᱣᱟ ᱢᱟ ᱛᱩᱞᱟᱹ ᱠᱟᱛᱮ ᱪᱮ ᱯᱟᱹᱭᱞᱟᱹ ᱠᱟᱛᱮ ᱢᱟ ᱵᱟᱵᱚᱱ ᱠᱚᱭ ᱠᱚᱣᱟ᱾ ᱦᱳᱭ, ᱦᱳᱭ᱾ ᱵᱩᱡᱷᱟᱹ ᱵᱩᱡᱷᱤ ᱠᱟᱛᱮ ᱜᱮ᱾ ᱚᱱᱟ ᱢᱟ ᱧᱮᱞᱮᱫ ᱞᱮᱜᱮᱭᱟ ᱯᱮ, ᱢᱟᱱᱮ ᱩᱱᱟᱹᱜ ᱥᱟᱸᱜᱮ ᱛᱮ ᱵᱚᱱ ᱜᱟᱹᱲᱤᱭᱮᱜᱼᱟ ᱵᱚᱱ, ᱚᱱᱟ ᱫᱚ ᱜᱟᱹᱲᱤ ᱫᱟᱸᱥᱟᱭ ᱵᱚᱱ ᱢᱮᱱᱟ᱾ ᱮᱱᱠᱷᱟᱱ ᱟᱠᱚ ᱠᱩᱥᱤᱛᱮ ᱡᱟᱦᱟᱸ ᱛᱤᱱᱟᱹᱜ ᱠᱚ ᱮᱢᱟ, ᱢᱤᱫ ᱯᱟᱹᱭᱞᱟᱹ ᱛᱟᱭ, ᱵᱟᱨ ᱯᱟᱹᱭᱞᱟᱹ ᱛᱟᱭ, ᱢᱤᱫ ᱪᱩᱯᱩᱫ ᱛᱟᱭ, ᱵᱟᱨ ᱤᱭᱟᱹ ᱛᱟᱭ, ᱡᱟᱦᱟᱱᱟᱜ ᱜᱮ᱾ ᱟᱨ ᱟᱞᱮ ᱦᱟᱲᱟᱢ ᱠᱚᱫᱚ ᱱᱟ ᱚᱱᱠᱟ ᱚᱠᱟ ᱨᱮᱞᱮ ᱧᱟᱢ ᱜᱚᱫᱮᱫ ᱠᱷᱟᱱ ᱫᱚ ᱦᱟᱺᱰᱤ ᱠᱚᱦᱚᱸ ᱞᱮ ᱧᱩ ᱜᱚᱫᱮᱫ ᱜᱮᱭᱟ᱾ ᱦᱳᱭ, ᱦᱳᱭ, ᱦᱳᱭ᱾ ᱠᱷᱟᱹᱡᱟᱹᱲᱤ ᱠᱚ, ᱤᱭᱟᱹ ᱠᱚ, ᱚᱱᱠᱟ᱾ ᱦᱳᱭ, ᱦᱳᱭ, ᱚᱱᱟ ᱫᱚ ᱚᱱᱠᱟ ᱜᱮ᱾ ᱟᱪᱪᱷᱟ, ᱟᱨ ᱚᱱᱠᱟ ᱦᱳᱭ᱾ ᱱᱚᱣᱟ ᱯᱚᱨᱮ ᱫᱚ ᱦᱟᱸᱜ ᱚᱠᱟ ᱥᱮᱫ ᱱᱟᱦᱟᱜ ᱵᱚ ᱢᱚᱱᱮᱭᱟ? ᱟᱫᱚ ᱱᱚᱰᱮ ᱱᱟᱜ ᱯᱩᱨᱟᱹᱣ ᱵᱟᱲᱟ ᱠᱟᱛᱮ ᱯᱟᱞᱮᱱ ᱱᱟᱦᱟᱜ ᱞᱮ ᱚᱲᱟᱜ ᱥᱮᱫ ᱜᱮᱵᱚᱱ ᱚᱲᱟᱜ ᱥᱮᱫ ᱜᱮ, ᱥᱮᱱᱚᱜᱼᱟ ᱪᱮ ᱵᱚᱱ? ᱦᱳᱭ, ᱦᱳᱭ᱾ ᱦᱳᱭ, ᱚᱱᱮ ᱚᱱᱠᱟ ᱱᱟᱦᱟᱜ ᱵᱚᱱ ᱢᱚᱱᱮᱭᱟ᱾ ᱢᱚᱱᱮᱭᱟ, ᱟᱪᱪᱷᱟ᱾ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱱᱟᱦᱟᱜ ᱟᱹᱰᱤ ᱱᱟᱯᱟᱭ ᱜᱮ ᱱᱟᱦᱟᱜ ᱠᱤᱱ ᱞᱟᱹᱭ ᱥᱟᱰᱮ ᱟᱸᱡᱚᱢ ᱠᱮᱫ ᱛᱟᱵᱚᱱ ᱱᱩᱠᱤᱱ ᱵᱟᱵᱟ ᱛᱟᱹᱠᱤᱱ᱾ ᱟᱵᱚ ᱯᱟᱥ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱟ ᱡᱚᱦᱟᱨ ᱜᱮ᱾ ᱯᱟᱹᱨᱠᱟᱹᱣ ᱡᱟᱸᱜᱟ, ᱥᱮᱨᱮᱧ ᱯᱟᱹᱨᱠᱟᱹᱣ ᱢᱚᱪᱟ, ᱟᱞᱚᱢ ᱢᱟᱱᱟᱭᱤᱧᱟ ᱨᱟᱨᱟᱜ ᱥᱟᱱᱟᱧ᱾ ᱦᱮᱸ, ᱟᱪᱪᱷᱟ, ᱚᱱᱠᱟ ᱞᱮᱠᱟ ᱦᱟᱯᱲᱟᱢ ᱠᱚ ᱢᱮᱱ ᱞᱮᱠᱟ᱾ ᱦᱮᱸ᱾ ᱠᱟᱨᱚᱱ ᱧᱮᱞᱮᱫ ᱠᱟᱱ ᱜᱮᱭᱟ ᱯᱮ, ᱧᱮᱞᱮᱫ ᱠᱟᱱ ᱜᱮᱭᱟ ᱯᱮ, ᱫᱤᱥᱚᱢ ᱨᱮ ᱤᱭᱟᱹ᱾ ᱱᱚᱰᱮ ᱫᱚ ᱟᱞᱮᱭᱟᱜ ᱤᱭᱟᱹ ᱨᱮᱫᱚ, ᱡᱩᱢᱤᱫ ᱟᱠᱷᱲᱟ ᱨᱮᱫᱚ ᱚᱠᱚᱭ ᱦᱚᱸ ᱵᱟᱞᱮ ᱢᱟᱱᱟᱭᱟ᱾ ᱟᱢ ᱦᱚᱸ ᱮᱱᱮᱡ ᱢᱮ, ᱟᱢ ᱦᱚᱸ ᱥᱮᱨᱮᱧ ᱢᱮ, ᱡᱮ ᱟᱢ ᱢᱟᱱᱟᱣ ᱫᱚ ᱵᱟᱝ᱾ ᱡᱚᱛᱚ ᱦᱚᱲᱟᱜ ᱠᱟᱱᱟ᱾ ᱟᱪᱪᱷᱟ, ᱴᱷᱤᱠ ᱜᱮᱭᱟ, ᱢᱟ, ᱦᱮᱸ᱾ ᱥᱤᱠᱷᱟᱹᱣ ᱞᱤᱧ ᱡᱤᱱᱤᱴ ᱰᱩᱵᱟᱹ ᱮᱱᱮᱡ ᱡᱩᱲᱤ, ᱤᱠᱷᱟᱹᱱ ᱵᱟᱵᱟ ᱨᱳᱦᱤᱛ ᱠᱤᱫᱤᱧ ᱱᱟᱦᱟᱜ ᱥᱟᱡᱟᱣ ᱠᱩᱲᱤ᱾ ᱦᱳᱭ᱾ ᱦᱳᱭ᱾ ᱟᱹᱰᱤ ᱱᱟᱯᱟᱭ ᱠᱤᱱ ᱞᱟᱹᱭ ᱥᱟᱰᱮ ᱟᱸᱡᱚᱢᱟᱱ ᱛᱟᱵᱚᱱᱟ ᱛᱟᱵᱚᱱ᱾ ᱛᱚ ᱴᱷᱤᱠ ᱜᱮᱭᱟ, ᱢᱟ, ᱡᱚᱦᱟᱨ ᱜᱮ᱾ ᱡᱚᱦᱟᱨ, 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 ᱡᱚᱦᱟᱨ᱾ ᱟᱹᱰᱤ ᱟᱨ ᱱᱚᱜᱼᱚ ᱱᱚᱝᱠᱟ ᱛᱟᱵᱚᱱ ᱡᱟᱦᱳ ᱱᱩᱠᱩ ᱛᱟᱞᱥᱟ ᱨᱤᱱ ᱠᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱚ ᱨᱩ ᱥᱟᱰᱮ ᱟᱸᱡᱚᱢ ᱟᱵᱚᱱ ᱠᱟᱱᱟ᱾ ᱟᱹᱰᱤ ᱱᱟᱯᱟᱭ ᱜᱮ ᱱᱟᱜ ᱛᱟᱵᱚᱱ ᱮᱱᱮᱡ ᱠᱚᱫᱚ ᱪᱟᱹᱞᱩ ᱧᱚᱜ ᱞᱮᱱᱟ᱾ ᱛᱚ ᱱᱤᱛᱚᱜ ᱱᱟᱜ ᱠᱚ ᱛᱷᱤᱨ ᱵᱟᱲᱟ ᱧᱚᱜ ᱟᱠᱟᱫ ᱢᱟᱹᱫᱟᱹᱲᱤᱭᱟᱹ ᱠᱚ᱾ ᱛᱚ ᱴᱷᱤᱠ ᱜᱮᱭᱟ, ᱱᱚᱛᱮ ᱱᱟᱜ ᱢᱮᱱᱟᱜ ᱠᱚᱣᱟ ᱛᱟᱵᱚᱱ ᱱᱩᱠᱩ ᱠᱩᱲᱤ ᱵᱩᱦᱤᱱ ᱠᱚ, ᱩᱱᱠᱩ ᱱᱟᱜ ᱠᱚ ᱜᱟᱯᱟᱞᱢᱟᱨᱟᱣ ᱧᱚᱜᱚᱜᱼᱟ ᱵᱚ ᱪᱮ ᱪᱮᱫ ᱞᱮᱠᱟ ᱨᱟᱹᱥᱠᱟᱹ ᱠᱚ ᱵᱩᱡᱷᱟᱹᱣ ᱮᱱᱟ, ᱚᱠᱟ ᱚᱠᱟ ᱠᱚᱨᱮᱱ ᱠᱚᱲᱟ ᱠᱚ ᱥᱮᱴᱮᱨ ᱞᱮᱱᱟ ᱛᱟᱵᱚᱱ ᱱᱚᱰᱮ, ᱦᱮᱸ ᱪᱮ ᱱᱚᱣᱟ ᱜᱟᱹᱲᱤ ᱟᱥᱮᱱ᱾ ᱱᱚᱛᱮ ᱨᱮᱱᱟᱜ ᱢᱮᱱᱟᱜ ᱠᱚᱣᱟ ᱱᱩᱠᱩ ᱟᱹᱰᱤ ᱜᱟᱱ ᱱᱩᱠᱩ ᱯᱮᱲᱟ ᱦᱚᱲ ᱠᱚ ᱵᱷᱤᱰᱤ ᱛᱟᱠᱚ ᱠᱚ, ᱱᱩᱠᱩ ᱥᱟᱶ ᱵᱚ ᱜᱟᱯᱟᱞᱢᱟᱨᱟᱣ ᱧᱚᱜᱚᱜᱼᱟ᱾ ᱟᱪᱪᱷᱟ ᱵᱤᱴᱤ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱨ ᱚᱱᱠᱟ ᱛᱤᱱᱟᱹᱜ ᱴᱤ ᱜᱟᱱ ᱠᱚ ᱦᱮᱡ ᱞᱮᱱᱟ ᱚᱱᱠᱟ ᱵᱩᱰᱷᱤ ᱜᱟᱹᱲᱤ ᱠᱚ ᱱᱚᱰᱮ ᱟᱥᱮᱱ, ᱜᱟᱹᱲᱤ ᱟᱥᱮᱱ ᱠᱚ? ᱦᱮᱸ? ᱛᱤᱱᱟᱹᱜ ᱜᱟᱱ ᱮᱱ ᱨᱮᱦᱚᱸ? 5-6, 7ᱴᱤ ᱜᱟᱱ? ᱟᱪᱪᱷᱟ, ᱮᱱᱮᱡ ᱵᱟᱲᱟ ᱠᱮᱜᱼᱟ ᱪᱮ ᱯᱮ ᱵᱟᱝ ᱜᱮ? ᱯᱩᱨᱟᱹ ᱜᱮ? ᱟᱨ ᱪᱮᱫ ᱞᱮᱠᱟ ᱨᱟᱹᱥᱠᱟᱹ ᱠᱚ ᱵᱩᱡᱷᱟᱹᱣ ᱵᱟᱲᱟᱭᱮᱱᱟ ᱪᱮ ᱵᱟᱝ ᱜᱮ? ᱵᱩᱡᱷᱟᱹᱣ ᱜᱮ ᱪᱮ? ᱟᱨ ᱪᱮᱫ ᱞᱮᱠᱟ ᱠᱚᱭ ᱠᱚ ᱪᱮᱫ ᱞᱮᱠᱟ ᱯᱮ ᱮᱢ ᱵᱟᱲᱟᱣᱟᱫ ᱠᱚᱣᱟ? ᱱᱟᱯᱟᱭ ᱜᱮ? ᱱᱟᱯᱟᱭ ᱜᱮ, ᱟᱨ ᱪᱮᱫ ᱞᱮᱠᱟ? ᱱᱟᱯᱟᱭ ᱜᱮ ᱪᱮ? ᱟᱪᱪᱷᱟ, ᱟᱨ ᱟᱯᱮ ᱫᱚ ᱮᱱᱮᱡ ᱵᱟᱲᱟ ᱠᱮᱜᱼᱟ ᱪᱮ ᱯᱮ ᱵᱟᱝ ᱜᱮ? ᱮᱱᱮᱡ ᱠᱮᱫ ᱜᱮᱭᱟᱞᱮ᱾ ᱮᱱᱮᱡ ᱠᱮᱫ ᱜᱮᱭᱟ ᱯᱮ? ᱟᱹᱰᱤ ᱱᱟᱯᱟᱭ ᱜᱮ ᱛᱟᱵᱚᱱ ᱱᱚᱜᱼᱚ ᱱᱚᱝᱠᱟ ᱠᱚ ᱞᱟᱹᱭ ᱠᱮᱜᱼᱟ, ᱡᱟᱦᱳ ᱡᱟᱦᱟᱸ ᱛᱤᱱᱟᱹᱜ ᱜᱮ ᱱᱟᱜ ᱠᱚ ᱥᱮᱱ ᱞᱮᱱᱟ ᱛᱟᱵᱚᱱ ᱜᱟᱹᱲᱤ ᱟᱥᱮᱱ ᱠᱚ, ᱟᱹᱰᱤ ᱱᱟᱯᱟᱭ ᱜᱮ ᱱᱟᱜ ᱠᱚ ᱮᱱᱮᱡ ᱥᱮᱨᱮᱧ᱾ ᱮᱱᱮᱡ ᱥᱟᱱᱟ ᱠᱟᱱ ᱜᱮᱭᱟ᱾ ᱚ, ᱦᱳᱭ, ᱦᱳᱭ᱾ ᱟᱨ ᱱᱚᱣᱟ ᱢᱟ ᱱᱟᱜ ᱡᱟᱦᱟᱸ ᱥᱮ ᱟᱵᱚᱣᱟᱜ ᱮᱱᱮᱡ ᱥᱮᱨᱮᱧ ᱠᱟᱱ ᱜᱮᱭᱟ, ᱟᱵᱚᱣᱟᱜ ᱢᱮᱱᱟᱜ ᱟᱠᱟᱫ ᱛᱟᱵᱚᱱ ᱯᱟᱹᱦᱤᱞ ᱦᱟᱯᱲᱟᱢ ᱠᱷᱚᱱ᱾ ᱦᱳᱭ᱾ ᱱᱚᱣᱟ ᱮᱱᱮᱡ ᱥᱮᱨᱮᱧ ᱢᱮᱱᱟᱜ, ᱛᱩᱢᱫᱟᱜ ᱴᱟᱢᱟᱠ ᱚᱱᱟ ᱛᱮᱜᱮ ᱢᱮᱱᱮᱫᱼᱟ ᱞᱮ ᱢᱤᱫ ᱥᱮᱨᱢᱟ ᱨᱮ ᱢᱤᱫ ᱫᱷᱟᱣ ᱫᱚ ᱮᱱᱮᱡ ᱧᱚᱜ ᱠᱟᱜ ᱜᱮᱭᱟ ᱵᱚᱱ᱾ ᱦᱳᱭ, ᱦᱳᱭ, ᱦᱳᱭ᱾ ᱟᱨ ᱪᱮᱫ ᱞᱮᱠᱟ ᱠᱚᱭ ᱠᱚ ᱪᱮᱫ ᱞᱮᱠᱟ ᱮᱢ ᱵᱟᱲᱟ ᱟᱠᱚ ᱠᱟᱱᱟ ᱯᱮ? ᱱᱟᱯᱟᱭ ᱫᱷᱟᱨᱟ ᱜᱮ ᱯᱟᱞᱮᱱ? ᱦᱳᱭ, ᱮᱢᱟ ᱠᱚ ᱠᱟᱱᱟᱞᱮ ᱱᱟᱯᱟᱭ ᱜᱮ᱾ ᱟᱨ ᱚᱱᱠᱟ ᱱᱚᱰᱮᱱ ᱠᱚᱫᱚ ᱠᱚ ᱥᱮᱱ ᱵᱟᱲᱟ ᱟᱠᱟᱱᱟ ᱪᱮ ᱵᱟᱝ ᱜᱮ, ᱚᱱᱠᱟ ᱵᱩᱰᱷᱟᱹ ᱜᱟᱹᱲᱤ ᱠᱚ? ᱥᱮᱱ ᱟᱠᱟᱱ ᱜᱮᱭᱟ ᱠᱚ᱾ ᱥᱮᱱ ᱟᱠᱟᱱ ᱜᱮᱭᱟ ᱠᱚ? ᱦᱳᱭ, ᱱᱚᱣᱟ ᱫᱚ ᱢᱟᱱᱮ ᱵᱚᱨᱥᱚ ᱨᱮ ᱢᱤᱫ ᱫᱷᱟᱣ ᱛᱟᱵᱚᱱ ᱥᱮ, ᱮᱱᱠᱷᱟᱱ ᱢᱟᱱᱮ ᱟᱹᱰᱤ ᱜᱟᱱ ᱢᱟᱱᱮ ᱡᱚᱛᱚ ᱞᱮᱠᱟ ᱟᱹᱛᱩ ᱫᱷᱟᱨᱟ ᱠᱷᱚᱱ ᱜᱮ ᱱᱟᱜ ᱠᱚ ᱥᱮᱱᱚᱜ ᱠᱟᱱᱟ ᱚᱱᱠᱟ ᱜᱟᱹᱲᱤ ᱟᱥᱮᱱ ᱠᱚ᱾ ᱦᱳᱭ, ᱦᱳᱭ᱾ ᱟᱹᱰᱤ ᱱᱟᱯᱟᱭ ᱜᱮ᱾ ᱟᱨ ᱱᱚᱝᱠᱟ ᱛᱟᱵᱚᱱ ᱟᱹᱰᱤ ᱱᱟᱯᱟᱭ ᱜᱮ ᱱᱟᱜ ᱠᱚ ᱞᱟᱹᱭ ᱥᱟᱰᱮ ᱟᱸᱡᱚᱢᱟᱫ ᱵᱚᱱᱟ ᱡᱟᱦᱳ᱾ ᱱᱩᱠᱩ ᱱᱚᱣᱟ ᱟᱹᱛᱩ ᱨᱤᱱ ᱛᱟᱵᱚᱱ ᱥᱤᱫᱟᱹᱲᱤᱭᱟᱹ ᱟᱹᱛᱩ ᱨᱤᱱ ᱡᱟᱦᱟᱸ ᱛᱤᱱᱟᱹᱜ ᱜᱮ ᱱᱩᱠᱩ ᱱᱟᱜ ᱵᱤᱴᱤ ᱛᱟᱠᱚ ᱠᱚ ᱟᱨ ᱵᱟᱝ ᱛᱟᱵᱚᱱ ᱱᱩᱠᱩ ᱱᱚᱛᱮ ᱨᱮ ᱢᱮᱱᱟᱜ ᱠᱚᱣᱟ, ᱱᱩᱠᱩ ᱯᱮᱲᱟ ᱦᱚᱲ ᱠᱚ ᱱᱩᱠᱩ ᱱᱟᱜ ᱠᱚ ᱞᱟᱹᱭ ᱠᱮᱫ ᱜᱮᱭᱟ ᱠᱚ ᱡᱟᱦᱳ ᱟᱹᱰᱤ ᱱᱟᱯᱟᱭ ᱜᱮ ᱱᱟᱜ ᱠᱚ ᱮᱱᱮᱡ ᱥᱮᱨᱮᱧ ᱠᱮᱜᱼᱟ ᱱᱩᱠᱩ, ᱟᱹᱰᱤ ᱨᱟᱹᱥᱠᱟᱹ ᱜᱮ ᱱᱟᱜ ᱛᱟᱵᱚᱱ᱾ ᱚᱱᱮ ᱚᱱᱠᱟ ᱠᱚᱭ ᱠᱚ ᱱᱟᱜ ᱠᱚ ᱴᱷᱤᱠ ᱜᱮ ᱱᱟᱜ ᱠᱚ ᱮᱢ ᱪᱟᱞᱟᱜ ᱠᱟᱱᱟ᱾ ᱴᱷᱤᱠ ᱜᱮᱭᱟ, ᱟᱵᱚ ᱯᱟᱦᱴᱟ ᱥᱮᱫ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱱᱚᱜᱼᱚᱭ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟᱹᱧ ᱱᱚᱣᱟ ᱥᱤᱫᱟᱹᱲᱤ ᱟᱹᱛᱩ ᱨᱮ ᱛᱟᱵᱚᱱ ᱱᱚᱜᱼᱚᱭ ᱱᱚᱝᱠᱟ ᱟᱹᱰᱤ ᱜᱟᱱ ᱟᱹᱛᱩ ᱨᱮ ᱦᱮᱱᱟᱜ ᱠᱚ ᱦᱮᱡ ᱥᱮᱴᱮᱨ ᱟᱠᱟᱱ ᱛᱟᱵᱚᱱ ᱱᱩᱠᱩ ᱵᱩᱰᱷᱤ ᱜᱟᱹᱲᱤ ᱠᱚ᱾ ᱟᱹᱰᱤ ᱱᱟᱯᱟᱭ, ᱟᱹᱰᱤ ᱵᱮᱥ ᱦᱮᱱᱟᱜ, ᱟᱹᱰᱤ ᱵᱮᱥ ᱦᱮᱱᱟᱜ ᱛᱟᱵᱚᱱ, ᱮᱱᱮᱡ ᱥᱮᱨᱮᱧ ᱠᱚ ᱪᱟᱹᱞᱩ ᱟᱠᱟᱱ ᱜᱮᱭᱟ᱾ ᱱᱤᱛᱚᱜ ᱫᱷᱟᱹᱵᱤᱡ ᱛᱮ ᱦᱮᱱᱟᱜ ᱛᱟᱵᱚᱱ ᱢᱮᱱᱟᱜ ᱟᱠᱟᱫ ᱠᱚᱜᱮᱭᱟ ᱱᱩᱠᱩ ᱜᱟᱹᱲᱤ ᱟᱥᱮᱱ ᱠᱚ᱾ ᱟᱨ ᱱᱚᱜᱼᱚ ᱱᱚᱝᱠᱟ ᱛᱟᱵᱚᱱ ᱱᱤᱛᱚᱜ ᱫᱚ ᱱᱟᱦᱟᱜ ᱪᱟᱸᱫᱚ ᱠᱷᱚᱱᱟᱜ ᱦᱟᱹᱥᱩᱨ ᱨᱮᱱᱟᱜ ᱧᱤᱫᱟᱹ ᱠᱟᱱᱟ ᱛᱟᱵᱚᱱ, ᱧᱤᱫᱟᱹ ᱤᱫᱤ ᱜᱚᱫᱚᱜ ᱠᱟᱱᱟ᱾ ᱛᱚ ᱴᱷᱤᱠ ᱜᱮᱭᱟ, ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱚ ᱯᱮ ᱱᱟᱣᱟ ᱠᱷᱟᱱ ᱫᱚ ᱟᱵᱚᱣᱟᱜ ᱪᱮᱱᱮᱞ ᱨᱮ ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱨᱚᱢᱟᱱᱟ ᱥᱮ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾